ᱥᱤᱨᱡᱟᱹᱣ ᱦᱚᱪᱚ, ᱜᱟᱲᱦᱟᱣ ᱦᱚᱪᱚᱭᱟ, ᱛᱚᱵᱮ ᱠᱷᱟᱱ ᱜᱚᱸᱥᱟᱭ ᱢᱟ ᱵᱤᱨ ᱨᱮ ᱵᱩᱨᱩ ᱨᱮ ᱥᱮᱸᱫᱽᱨᱟᱭᱟᱞᱮ, ᱠᱟᱨᱠᱟᱭᱟᱞᱮ, ᱡᱤᱞ ᱠᱚ ᱡᱟᱱᱣᱟᱨ ᱠᱚᱯᱮ ᱮᱥᱮᱫ ᱫᱟᱨᱟᱢ ᱥᱟᱢᱟᱝ ᱫᱟᱨᱟᱢ ᱟᱞᱮᱭᱟ, ᱛᱚᱵᱮ ᱠᱷᱟᱱ ᱜᱚᱸᱥᱟᱭ ᱞᱚᱴᱚ ᱡᱟᱹᱱᱩᱢ ᱠᱟᱲᱠᱟ ᱡᱟᱹᱱᱩᱢ ᱠᱚᱯᱮ ᱞᱮᱱ ᱠᱟᱜ ᱛᱮᱱ ᱠᱟᱜ, ᱛᱚᱵᱮ ᱠᱷᱟᱱ ᱜᱚᱸᱥᱟᱭ ᱢᱟ ᱠᱟᱹᱲᱢᱤ ᱠᱩᱲᱤ ᱜᱩᱛᱨᱩᱫ ᱥᱮᱛᱟ ᱠᱚᱯᱮ ᱦᱟᱵ ᱠᱟᱠᱚ ᱫᱟᱢᱟᱝ ᱠᱟᱠᱚᱣᱟ, ᱛᱚᱵᱮ ᱠᱷᱟᱱ ᱜᱚᱸᱥᱟᱭ ᱢᱟ ᱟᱹᱛᱩ ᱨᱮ ᱢᱟᱦᱟᱲᱟ ᱨᱮ ᱛᱚᱵᱮ ᱠᱷᱟᱱ ᱢᱤᱦᱩ ᱮᱸᱜᱟ ᱢᱮᱨᱚᱢ ᱮᱸᱜᱟ ᱟᱹᱛᱤᱧᱟᱠᱚ ᱵᱚᱥᱟᱢᱟᱠᱚ ᱦᱚᱲᱮᱫ ᱟᱞᱚ ᱯᱟᱹᱴᱩᱵ ᱟᱞᱚ, ᱛᱚᱵᱮ ᱠᱷᱟᱱ ᱜᱚᱸᱥᱟᱭ ᱢᱟ᱾ ᱥᱟᱱᱟᱢ ᱠᱚᱜᱮ ᱡᱚᱦᱟᱨ᱾ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱟᱯᱮ ᱠᱚ ᱛᱟᱞᱟᱨᱤᱧ ᱦᱮᱡ ᱥᱮᱴᱮᱨ ᱮᱱᱟ, ᱤᱧ ᱜᱮ ᱱᱤᱭᱚᱛᱤ ᱦᱟᱸᱥᱫᱟ ᱚᱯᱷᱤᱥᱤᱭᱟᱞ᱾ ᱟᱨ ᱛᱮᱦᱮᱧ ᱫᱚ ᱱᱚᱣᱟ ᱴᱤᱞᱠᱟᱹᱜᱟᱲ ᱱᱩᱱᱟᱹᱨᱟᱢ ᱵᱟᱹᱵᱩ ᱚᱲᱟᱜ ᱵᱚᱱ ᱦᱮᱡ ᱟᱠᱟᱱᱟ᱾ ᱪᱚᱞᱚ ᱛᱟᱦᱚᱞᱮ ᱱᱩᱱᱟᱹᱨᱟᱢ ᱵᱟᱹᱵᱩ ᱥᱟᱞᱟᱜ ᱵᱚᱱ ᱨᱚᱯᱚᱲ ᱞᱮᱱ ᱜᱮ ᱟᱨ ᱪᱮᱫ ᱞᱮᱠᱟᱱ ᱛᱟᱭᱟ ᱚᱲᱟᱜ ᱫᱩᱣᱟᱹᱨ ᱠᱟᱹᱴᱤᱡ ᱵᱚᱱ ᱧᱮᱞᱟ᱾ ᱟᱪᱪᱷᱟ, ᱟᱪᱪᱷᱟ, ᱴᱷᱤᱠ, ᱴᱷᱤᱠ, ᱴᱷᱤᱠ᱾ ᱴᱷᱤᱠ᱾ ᱟᱨ ᱱᱚᱰᱮ ᱫᱚ ᱱᱟᱦᱟᱜ ᱱᱩᱠᱤᱱᱟᱜ ᱜᱮ ᱢᱟᱢᱚ ᱚᱲᱟᱜ ᱠᱟᱱᱟ᱾ ᱚ, ᱦᱮᱸ, ᱵᱷᱟᱹᱞᱤ ᱠᱟᱱᱟ ᱛᱚ᱾ ᱤᱧ ᱢᱮᱱᱫᱟ, ᱱᱤᱛᱚᱜ ᱢᱟ ᱵᱟᱦᱟ ᱥᱤᱡᱤᱱ, ᱛᱟᱦᱚᱞᱮ ᱵᱟᱦᱟ ᱢᱤᱫᱴᱤᱡ ᱵᱟᱢ ᱵᱚᱸᱜᱟ ᱵᱩᱨᱩ ᱱᱚᱜᱼᱚᱭ ᱫᱤᱱ ᱠᱟᱱ ᱛᱟᱵᱚᱱᱟ ᱱᱚᱣᱟ ᱫᱚ, ᱟᱵᱚ ᱫᱚ ᱵᱟᱦᱟᱜ ᱟᱵᱚᱱ᱾ ᱚᱱᱠᱟᱱᱟᱜ ᱡᱩᱫᱤ ᱵᱚᱸᱜᱟ ᱵᱩᱨᱩ ᱥᱮᱨᱮᱧ ᱵᱤᱱ ᱵᱟᱲᱟᱭᱟ, ᱡᱮ ᱵᱟᱦᱟ ᱥᱮᱨᱮᱧ ᱟᱨᱠᱤ, ᱡᱟᱦᱟᱸ ᱢᱤᱫᱴᱟᱝ ᱡᱩᱫᱤ ᱞᱟᱥᱴ ᱨᱮᱵᱤᱱ ᱞᱟᱹᱭ ᱠᱮᱭᱟ, ᱢᱟᱱᱮ ᱥᱮᱨᱮᱧ ᱠᱮᱭᱟ ᱵᱤᱱ, ᱟᱫᱚ ᱵᱚᱱ ᱢᱩᱪᱟᱹᱫᱟ ᱱᱚᱰᱮ ᱜᱮ, ᱠᱟᱨᱚᱱ ᱴᱟᱭᱤᱢ ᱵᱟᱹᱱᱩᱜ ᱛᱟᱵᱚᱱᱟ᱾ ᱟᱨ ᱵᱟᱠᱷᱟᱱ ᱟᱫᱚ ᱥᱮᱨᱮᱧ ᱵᱚᱫᱚᱞ ᱟᱨ ᱢᱤᱫᱴᱤᱡ ᱵᱟᱠᱷᱟᱱᱤᱧ ᱵᱟᱠᱷᱮᱬᱟ, ᱵᱟᱠᱷᱟᱱ ᱞᱟᱹᱭᱮᱫ ᱛᱟᱵᱚᱱᱟᱹᱧ᱾ ᱦᱮᱸ᱾ ᱟᱫᱚ ᱱᱤᱛᱚᱜ ᱡᱮ ᱱᱚᱜᱼᱚᱭ ᱟᱵᱚᱣᱟᱜ ᱥᱮᱴᱮᱨ ᱟᱠᱟᱱᱟ ᱵᱟᱦᱟ ᱯᱟᱨᱟᱵᱽ, ᱦᱮᱸ᱾ ᱮᱱᱠᱷᱟᱱ ᱱᱤᱛᱚᱜ ᱟᱵᱚ ᱵᱟᱦᱟ ᱯᱟᱨᱟᱵᱽ ᱥᱮᱴᱮᱨ ᱟᱠᱟᱱᱟ, ᱟᱵᱚᱨᱮᱱ ᱜᱤᱫᱽᱨᱟᱹ ᱠᱚᱲᱟ ᱠᱩᱲᱤ, ᱠᱩᱲᱤ ᱫᱚ ᱵᱟᱝᱟ, ᱠᱚᱲᱟ ᱦᱟᱲᱟᱢ ᱡᱚᱛᱚ ᱜᱮᱠᱚ ᱪᱟᱞᱟᱜ ᱠᱟᱱᱟ ᱡᱟᱦᱮᱨ᱾ ᱦᱮᱸ᱾ ᱚᱠᱚᱭ ᱫᱚ ᱢᱳᱵᱟᱭᱤᱞ ᱥᱟᱵ ᱠᱟᱛᱮ ᱱᱟᱦᱟᱜ ᱥᱟᱭᱤᱰ ᱥᱮᱫ ᱨᱮ ᱫᱩᱲᱩᱵ ᱠᱚᱜᱼᱟᱭ, ᱦᱟᱸᱰᱮ ᱵᱚᱸᱜᱟ ᱵᱩᱨᱩ ᱪᱟᱹᱞᱩᱜ ᱠᱟᱱᱟ᱾ ᱟᱨ ᱱᱩᱭ ᱫᱚ ᱱᱟᱦᱟᱜ ᱱᱚᱰᱮ ᱢᱳᱵᱟᱭᱤᱞ ᱨᱮ ᱪᱮᱫ ᱪᱚ ᱪᱤᱠᱟᱹᱭᱮᱫᱼᱟ᱾ ᱟᱫᱚ ᱟᱵᱚ ᱵᱚᱱ ᱨᱟᱹᱜᱤᱜ ᱠᱟᱱᱟ, ᱨᱚᱲᱤᱧ ᱟᱸᱡᱚᱢ ᱟᱠᱟᱫᱼᱟ᱾ ᱟᱵᱚ ᱫᱚᱵᱚ ᱮᱫᱨᱮᱜᱼᱟ, ᱱᱮᱛᱟᱨ ᱠᱚᱲᱟ ᱢᱟ ᱵᱚᱸᱜᱟ ᱵᱩᱨᱩ ᱴᱷᱮᱱ ᱦᱚᱸ ᱵᱟᱠᱚ ᱪᱟᱞᱟᱜᱼᱟ, ᱡᱮ ᱚᱸᱰᱮ ᱵᱟᱠᱷᱮᱬ ᱠᱚ ᱪᱮᱫ ᱞᱮᱠᱟ ᱵᱚᱸᱜᱟ ᱵᱩᱨᱩ ᱠᱚ ᱚᱱᱟ ᱠᱚ ᱪᱮᱫᱚᱜ ᱯᱮ, ᱚᱱᱟ ᱦᱚᱸ ᱵᱟᱝ, ᱢᱳᱵᱟᱭᱤᱞ ᱜᱮᱠᱚ ᱠᱚᱭᱚᱜ ᱠᱟᱜᱼᱟ᱾ ᱱᱚᱣᱟ ᱦᱚᱸᱵᱚ ᱨᱚᱲᱮᱜᱼᱟ᱾ ᱮᱱᱠᱷᱟᱱ ᱟᱫᱚ ᱩᱱᱤ ᱜᱤᱫᱽᱨᱟᱹ ᱫᱩᱧ ᱢᱮᱱᱟ ᱟᱡᱟᱜ ᱦᱚᱸ ᱜᱟᱹᱞᱛᱤ ᱵᱟᱝ ᱠᱟᱱᱟ ᱱᱟᱦᱟᱜ, ᱟᱵᱚ ᱜᱮ ᱱᱟᱦᱟᱜ ᱵᱟᱵᱚ ᱞᱟᱹᱭᱟᱭ ᱠᱟᱱᱟ ᱱᱟᱦᱟᱜ᱾ ᱤᱱᱴᱟᱨᱮᱥᱴ ᱚᱸᱰᱮ ᱩᱱᱤ ᱜᱤᱫᱽᱨᱟᱹ ᱦᱟᱜ ᱵᱟᱭ ᱦᱤᱡᱩᱜ ᱠᱟᱱ ᱛᱟᱭᱟ᱾ ᱟᱵᱚ ᱱᱤᱛᱚᱜ ᱪᱮᱫ ᱞᱮᱠᱟ ᱱᱚᱰᱮ ᱵᱚ ᱠᱷᱟᱹᱞᱤ ᱵᱟᱦᱟ ᱵᱚᱱ ᱵᱚᱸᱜᱟᱭᱮᱜᱼᱟ ᱟᱨ ᱵᱚᱱ ᱵᱟᱠᱷᱮᱬᱮᱜᱼᱟ, ᱡᱚᱦᱟᱨ ᱜᱚᱸᱥᱟᱭ, ᱛᱚᱵᱮ ᱠᱷᱟᱱ ᱪᱮᱫ ᱠᱚ ᱢᱟᱱᱮ ᱢᱮᱱ ᱵᱟᱲᱟ ᱜᱚᱫ ᱠᱮᱜᱼᱟᱢ, ᱮᱢᱟᱱ ᱵᱟᱲᱟ ᱜᱚᱫ ᱠᱮᱜᱼᱟᱢ, ᱟᱨ ᱱᱟᱦᱟᱜ ᱪᱟᱵᱟᱭᱮᱱᱟ᱾ ᱦᱚᱸ, ᱜᱮᱫᱮ ᱢᱮ, ᱜᱮᱫᱮ ᱢᱮ, ᱜᱮᱫᱮ ᱢᱮ, ᱵᱚᱸᱜᱟᱭᱟᱢ, ᱵᱚᱸᱜᱟᱭᱟᱢ, ᱵᱚᱸᱜᱟᱭᱟᱢ᱾ ᱡᱟᱦᱟᱸ ᱛᱤᱱᱟᱹᱜ ᱩᱱᱟᱹᱜ ᱰᱷᱮᱨ ᱨᱚᱲ ᱛᱟᱵᱚ ᱢᱮᱱᱟᱜᱼᱟ᱾ ᱠᱷᱟᱱ ᱱᱚᱝᱠᱟ ᱡᱩᱫᱤᱢ ᱵᱟᱠᱷᱮᱬᱟ, ᱱᱩᱭ ᱜᱤᱫᱽᱨᱟᱹ ᱪᱮᱫ ᱤᱱᱴᱟᱨᱮᱥᱴ ᱮ ᱦᱟᱛᱟᱣᱟ ᱡᱮ ᱵᱚᱸᱜᱟ ᱵᱩᱨᱩ ᱨᱮ ᱟᱞᱮ ᱱᱚᱝᱠᱟ ᱞᱮ ᱵᱚᱸᱜᱟᱭᱟ, ᱡᱮ ᱤᱧ ᱚᱱᱟ ᱯᱷᱳᱱ ᱠᱚᱫᱚᱧ ᱫᱚᱦᱚ ᱞᱮᱜᱮ, ᱦᱟᱯᱮ ᱟᱹᱰᱤ ᱵᱮᱥ ᱵᱮᱥ ᱠᱟᱛᱷᱟ ᱠᱚ ᱨᱚᱲᱮᱜᱼᱟ, ᱦᱳᱭ, ᱦᱳᱭ, ᱦᱳᱭ᱾ ᱤᱧ ᱫᱷᱮᱭᱟᱱ ᱛᱤᱧ ᱟᱸᱡᱚᱢᱟ᱾ ᱟᱫᱚᱧ ᱢᱮᱱᱟ, ᱚᱸᱰᱮ ᱫᱚ ᱟᱵᱚᱨᱮᱱ ᱜᱤᱫᱽᱨᱟᱹ ᱜᱮ ᱢᱮᱱᱟᱜ ᱠᱚᱣᱟ, ᱪᱷᱟᱹᱛᱤᱠ ᱯᱟᱴᱚᱠ ᱵᱟᱹᱱᱩᱜ ᱠᱚᱣᱟ᱾ ᱪᱮᱨᱦᱟ ᱪᱮᱨᱦᱟ ᱨᱚᱲ ᱢᱮ, ᱪᱮᱨᱦᱟ ᱪᱮᱨᱦᱟ ᱵᱚᱱ ᱵᱟᱠᱷᱮᱬᱟ, ᱢᱮᱱᱟᱜ ᱫᱚ ᱛᱟᱵᱚᱱ, ᱟᱵᱚᱨᱮᱱ ᱜᱮᱠᱚ ᱪᱮᱫᱚᱜᱼᱟ᱾ ᱦᱮᱸ ᱪᱮ? ᱟᱫᱚ ᱵᱟᱝ ᱫᱚ ᱵᱟᱝ ᱵᱟᱰᱟᱭ ᱛᱮ ᱵᱟᱵᱚ ᱵᱟᱠᱷᱮᱬ ᱚᱱᱠᱟ, ᱵᱟᱝ ᱫᱚ ᱵᱟᱰᱟᱭ ᱠᱟᱛᱮ ᱜᱮ ᱚᱱᱮ ᱟᱞᱚ ᱠᱚ ᱪᱮᱫᱚᱜ ᱢᱟ ᱵᱟᱠᱷᱨᱟ ᱵᱚ ᱩᱠᱩᱭᱟ᱾ ᱟᱫᱚ ᱤᱧ ᱫᱩᱧ ᱢᱮᱱᱟ, ᱡᱩᱫᱤ ᱱᱚᱣᱟ ᱵᱟᱦᱟ ᱵᱚᱸᱜᱟ ᱨᱮᱭᱟᱜ ᱜᱮ ᱱᱚᱝᱠᱟᱧ ᱠᱷᱚᱡᱚᱜᱼᱟ, ᱢᱤᱫᱴᱤᱡ ᱤᱧ ᱵᱟᱠᱷᱮᱬᱮᱫ ᱛᱟᱵᱚᱱᱟ᱾ ᱦᱮᱸ, ᱦᱮᱸ, ᱦᱮᱸ᱾ ᱡᱚᱦᱟᱨ ᱜᱚᱸᱥᱟᱭ ᱡᱟᱦᱮᱨ ᱮᱨᱟ, ᱡᱚᱦᱟᱨ ᱜᱚᱸᱥᱟᱭ ᱡᱟᱦᱮᱨ ᱮᱨᱟ, ᱢᱟ ᱛᱚᱵᱮ ᱠᱷᱟᱱ ᱱᱚᱜᱼᱚᱭ ᱵᱟᱦᱟ ᱯᱚᱨᱚᱵᱽ ᱧᱩᱛᱩᱢ ᱛᱮ ᱵᱟᱞᱮ ᱥᱤᱢ ᱵᱟᱞᱮ ᱠᱷᱚᱫᱮ ᱞᱟᱜᱟᱵ ᱜᱮ ᱵᱟᱡᱟᱵ ᱜᱮ ᱮᱢ ᱠᱮᱫ ᱪᱟᱞ ᱠᱮᱜᱼᱟ ᱞᱮ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱯᱮ᱾ ᱤᱱᱟᱹ ᱥᱟᱶᱛᱮ ᱟᱞᱮ ᱦᱚᱸ ᱛᱚᱵᱮ ᱠᱷᱟᱱ ᱥᱟᱨᱡᱚᱢᱟᱞᱮ, ᱢᱟᱛᱠᱚᱢᱟᱞᱮ, ᱟᱲᱟᱜᱟᱞᱮ, ᱥᱟᱠᱟᱢᱟᱞᱮ, ᱡᱚᱢᱟᱞᱮ, ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱠᱚ ᱟᱞᱚᱯᱮ ᱥᱤᱨᱡᱟᱹᱣ ᱦᱚᱪᱚ, ᱜᱟᱲᱦᱟᱣ ᱦᱚᱪᱚᱭᱟ ᱛᱚᱵᱮ ᱠᱷᱟᱱ ᱜᱚᱸᱥᱟᱭ ᱢᱟ ᱵᱤᱨ ᱨᱮ ᱵᱩᱨᱩ ᱨᱮ ᱥᱮᱸᱫᱽᱨᱟᱭᱟᱞᱮ, ᱠᱟᱨᱠᱟᱭᱟᱞᱮ, ᱡᱤᱞ ᱠᱚ ᱡᱟᱱᱣᱟᱨ ᱠᱚᱯᱮ ᱮᱥᱮᱫ ᱫᱟᱨᱟᱢ ᱥᱟᱢᱟᱝ ᱫᱟᱨᱟᱢ ᱟᱞᱮᱭᱟ ᱛᱚᱵᱮ ᱠᱷᱟᱱ ᱜᱚᱸᱥᱟᱭ, ᱞᱚᱴᱚ ᱡᱟᱹᱱᱩᱢ ᱠᱟᱲᱠᱟ ᱡᱟᱹᱱᱩᱢ ᱠᱚᱯᱮ ᱞᱮᱱ ᱠᱟᱜ ᱛᱮᱱ ᱠᱟᱜ ᱛᱚᱵᱮ ᱠᱷᱟᱱ ᱜᱚᱸᱥᱟᱭ ᱢᱟ, ᱠᱟᱹᱲᱢᱤ ᱠᱩᱲᱤ ᱜᱩᱛᱨᱩᱡ ᱥᱮᱛᱟ ᱠᱚᱯᱮ ᱦᱟᱵ ᱠᱟᱠᱚ ᱫᱟᱢᱟᱝ ᱠᱟᱠᱚᱣᱟ ᱛᱚᱵᱮ ᱠᱷᱟᱱ ᱜᱚᱸᱥᱟᱭ ᱢᱟ, ᱟᱹᱛᱩ ᱨᱮ ᱢᱟᱦᱟᱲᱟ ᱨᱮ ᱛᱚᱵᱮ ᱠᱷᱟᱱ ᱢᱤᱦᱩ ᱮᱸᱜᱟ ᱢᱮᱨᱚᱢ ᱮᱸᱜᱟ ᱟᱹᱛᱤᱧᱟ ᱠᱚ ᱵᱚᱥᱟᱢᱟ ᱠᱚ ᱦᱚᱲᱮᱫ ᱟᱞᱚ ᱯᱟᱹᱴᱩᱵ ᱟᱞᱚ ᱛᱚᱵᱮ ᱠᱷᱟᱱ ᱜᱚᱸᱥᱟᱭ ᱢᱟ, ᱢᱤᱫ ᱢᱤᱦᱩ ᱛᱮ ᱥᱟᱭ ᱢᱤᱦᱩ ᱯᱮ ᱵᱟᱹᱰ ᱠᱟᱠᱚ ᱵᱚᱨᱛᱮᱫ ᱠᱟᱠᱚᱣᱟ ᱛᱚᱵᱮ ᱠᱷᱟᱱ ᱜᱚᱸᱥᱟᱭ, ᱨᱤᱛᱩ ᱨᱮ ᱦᱤᱛᱩ ᱨᱮ ᱛᱟᱯᱟ ᱦᱮᱡᱚᱝ ᱨᱮ ᱦᱮᱥᱮᱡ ᱜᱮ ᱥᱮᱠᱮᱡ ᱜᱮ ᱛᱚᱵᱮ ᱠᱷᱟᱱ ᱜᱚᱸᱥᱟᱭ ᱢᱟ, ᱡᱟᱨᱜᱮ ᱫᱟᱜ ᱡᱟᱹᱲᱤ ᱫᱟᱜ ᱠᱚᱯᱮ ᱦᱚᱭ ᱟᱹᱜᱩ ᱪᱟᱯᱮ ᱟᱹᱜᱩᱭᱟ ᱛᱚᱵᱮ ᱠᱷᱟᱱ ᱜᱚᱸᱥᱟᱭ ᱢᱟ, ᱡᱚᱦᱟᱨ᱾ ᱤᱧ ᱫᱩᱧ ᱢᱮᱱᱟ ᱱᱚᱝᱠᱟ ᱪᱮᱦᱨᱟ ᱵᱚᱱ ᱵᱟᱠᱷᱮᱬ ᱢᱟ᱾ ᱟᱹᱰᱤ ᱱᱟᱯᱟᱭ᱾ ᱮᱱᱠᱷᱟᱱ ᱩᱱᱤ ᱡᱟᱦᱟᱸᱭ ᱡᱮ ᱯᱷᱳᱱᱮ ᱠᱚᱭᱚᱜ ᱟᱠᱟᱜᱼᱟ, ᱱᱚᱝᱠᱟᱢ ᱵᱟᱠᱷᱮᱬ ᱠᱷᱟᱱ ᱯᱷᱳᱱ ᱫᱚᱭ ᱫᱚᱦᱚ ᱜᱤᱰᱤ ᱠᱟᱜ ᱛᱮ ᱩᱱᱤ ᱚᱸᱰᱮ ᱟᱡᱟᱜ ᱢᱚᱱ ᱛᱟᱭ ᱞᱟᱜᱟᱜᱼᱟ᱾ ᱚᱱᱠᱟ ᱜᱮ ᱡᱩᱫᱤ ᱵᱟᱢ ᱠᱚᱨᱟᱣᱟ, ᱟᱫᱚ ᱜᱤᱫᱽᱨᱟᱹᱢ ᱞᱟᱹᱜᱤᱭᱟᱭ ᱠᱟᱱᱟ, ᱱᱚᱣᱟ ᱡᱤᱱᱤᱥ ᱫᱚ ᱱᱟᱦᱟᱜ ᱟᱹᱞᱤᱧ ᱫᱚᱞᱤᱧ ᱢᱮᱱᱟ, ᱟᱵᱚ ᱜᱮ ᱩᱱᱠᱩ ᱞᱟᱹᱭ ᱪᱮᱪᱮᱫ ᱠᱚ ᱠᱟᱱᱟ ᱵᱚᱱ᱾ ᱟᱵᱚ ᱜᱮ ᱚᱱᱠᱟ ᱠᱚᱨᱟᱣ ᱦᱩᱭᱩᱜ ᱛᱟᱵᱚᱱᱟ᱾ ᱦᱳᱭ, ᱦᱳᱭ, ᱦᱳᱭ᱾ ᱮᱱᱠᱷᱟᱱ ᱟᱨ ᱢᱤᱫᱴᱤᱡ ᱤᱧ ᱢᱮᱱᱟ, ᱟᱫᱚ ᱡᱟᱦᱟᱸ ᱞᱮᱠᱟ ᱱᱚᱜᱼᱚᱭ ᱟᱦᱟᱨ ᱜᱷᱟᱴ ᱨᱮ, ᱟᱦᱟᱨ ᱜᱷᱟᱴ ᱨᱮᱦᱚᱸ ᱡᱩᱫᱤ ᱟᱢᱮᱢ ᱢᱮᱱᱟ, "ᱡᱚᱦᱟᱨ ᱜᱚᱸᱥᱟᱭ, ᱢᱟ ᱛᱚᱵᱮ ᱠᱷᱟᱱ ᱱᱚᱜᱼᱚᱭ ᱵᱚᱦᱚᱜ ᱯᱮᱨᱮᱡ ᱛᱚᱨᱚᱡ ᱛᱟᱦᱮᱸ ᱠᱟᱱ, ᱢᱚᱪᱟ ᱯᱮᱨᱮᱡ ᱢᱟᱭᱟᱢ ᱛᱟᱦᱮᱸ ᱠᱟᱱ, ᱢᱟ ᱦᱟᱱᱮ ᱛᱮ ᱪᱮᱫ ᱠᱚᱢ ᱨᱚᱲ ᱵᱟᱲᱟ ᱜᱚᱫ ᱠᱮᱜᱼᱟ, ᱟᱨ ᱡᱚᱢᱟᱞᱮ ᱧᱩᱭᱟᱞᱮ", ᱪᱮᱫ ᱚᱸᱰᱮ ᱫᱚ ᱠᱟᱲᱮᱢ ᱞᱟᱯᱮᱫᱚᱜ ᱞᱟᱜᱟᱱ? ᱡᱟᱜᱟ ᱡᱟᱹᱱᱤ ᱢᱮᱱᱟᱜᱼᱟ ᱛᱚ ᱛᱟᱵᱚᱱ ᱠᱟᱹᱢᱤ ᱨᱚᱲ᱾ ᱦᱟᱞᱟᱝᱠᱤ ᱜᱚᱴᱟ ᱜᱮ ᱡᱚᱢ ᱧᱩ ᱨᱮᱭᱟᱜ ᱫᱚᱢ ᱨᱚᱲᱟ, ᱢᱮᱱᱠᱷᱟᱱ ᱪᱮᱨᱦᱟ, ᱱᱩᱱᱟᱹᱜ ᱪᱮᱨᱦᱟ ᱪᱮᱨᱦᱟ ᱟᱵᱚᱣᱟᱜ ᱵᱤᱱᱛᱤ ᱵᱟᱠᱷᱮᱬ ᱢᱮᱱᱟᱜᱼᱟ᱾ ᱦᱮᱸ᱾ ᱛᱚ ᱠᱤᱱᱛᱩ ᱟᱵᱚ ᱵᱟᱵᱚᱱ ᱵᱟᱲᱟᱭᱟ, ᱵᱟᱵᱚᱱ ᱥᱮᱬᱟ ᱦᱚᱪᱚ ᱟᱠᱚ ᱠᱟᱱᱟ᱾ ᱢᱟᱱᱮ ᱟᱵᱚ ᱵᱟᱲᱟᱭ ᱠᱟᱛᱮ ᱨᱮᱦᱚᱸ ᱜᱤᱫᱽᱨᱟᱹ ᱵᱟᱵᱚᱱ ᱚᱱᱠᱟ ᱵᱚᱱ ᱤᱭᱟᱹ ᱟᱸᱡᱚᱢ ᱦᱚᱪᱚ ᱫᱟᱲᱮᱭᱟᱠᱚ ᱠᱟᱱᱟ᱾ ᱢᱟᱱᱮ ᱟᱹᱰᱤ ᱦᱚᱲ ᱜᱮᱠᱚ ᱦᱤᱲᱤᱧ ᱪᱟᱵᱟ ᱟᱠᱟᱫᱟ ᱱᱮᱛᱟᱨ ᱫᱚ ᱵᱚᱸᱜᱟ ᱵᱩᱨᱩ ᱵᱤᱱᱛᱤ᱾ ᱟᱫᱚᱧ ᱢᱮᱱᱟ, ᱢᱟ, ᱥᱟᱱᱟᱢ ᱠᱚᱴᱷᱮᱱ ᱤᱠᱟᱹ ᱦᱚᱧ ᱠᱚᱭᱚᱜ ᱠᱟᱱᱟ ᱟᱨ ᱥᱟᱶᱛᱮ ᱱᱚᱣᱟ ᱦᱚᱧ ᱢᱮᱱᱮᱫ ᱛᱟᱵᱚᱱᱟ, ᱡᱟᱦᱟᱸᱭ ᱠᱚ ᱡᱩᱫᱤ ᱪᱮᱫᱚᱜ ᱨᱮᱭᱟᱜ ᱢᱮᱱᱟᱜᱼᱟ ᱟᱨ ᱪᱮᱫ ᱪᱮᱫ ᱠᱚ ᱠᱩᱠᱞᱤ ᱨᱮᱭᱟᱜ ᱢᱮᱱᱟᱜᱼᱟ, ᱟᱹᱞᱤᱧ ᱯᱮ ᱠᱩᱞᱤ ᱫᱟᱲᱮᱭᱟᱞᱤᱧᱟ᱾ ᱟᱹᱞᱤᱧ ᱱᱚᱝᱠᱟ ᱞᱤᱧ ᱩᱭᱦᱟᱹᱨᱟ, ᱯᱟᱞᱮᱱ ᱟᱹᱰᱤᱜᱟᱱ ᱡᱤᱱᱤᱥ ᱜᱮ ᱟᱵᱚᱣᱟᱜ ᱥᱮᱫᱟᱭ ᱥᱮᱫᱟᱭᱟᱜ ᱟᱫᱚᱜ ᱟᱫᱚᱜᱟᱜ ᱯᱟᱞᱮᱫ ᱞᱤᱧ ᱦᱟᱞᱟᱝ ᱥᱟᱢᱴᱟᱣ ᱟᱠᱟᱫ ᱞᱮᱠᱟᱞᱤᱧ ᱵᱩᱡᱷᱟᱹᱣᱟ᱾ ᱚᱱᱟ ᱛᱮᱞᱤᱧ ᱢᱮᱱᱟ, ᱢᱟ ᱥᱟᱱᱟᱢ ᱠᱚᱜᱮ ᱡᱩᱫᱤ ᱱᱟᱦᱟᱜ ᱛᱤ ᱟᱛᱟᱝ ᱠᱟᱛᱮ ᱦᱤᱡᱩᱜ ᱢᱟ, ᱠᱤᱪᱷᱩ ᱜᱟᱱ ᱫᱚ ᱯᱟᱞᱮ ᱟᱹᱞᱤᱧ ᱴᱷᱮᱱ ᱠᱷᱚᱱ ᱵᱚ ᱧᱟᱢ ᱫᱟᱲᱮᱭᱟᱜᱼᱟ᱾ ᱡᱚᱦᱟᱨ᱾ ᱡᱚᱦᱟᱨ ᱜᱮ᱾ ᱛᱟᱦᱞᱮ ᱤᱱᱟᱹᱜ ᱛᱟᱦᱞᱮ, ᱤᱱᱟᱹᱜ ᱜᱮ ᱛᱮᱦᱮᱧ ᱫᱚᱵᱚᱱ ᱜᱟᱞᱢᱟᱨᱟᱣᱟ᱾ ᱱᱩᱱᱟᱹᱨᱟᱢ ᱵᱟᱹᱵᱩᱣᱟᱜ ᱢᱤᱫᱴᱟᱝ ᱯᱨᱳᱜᱨᱟᱢ ᱢᱮᱱᱟᱜᱼᱟ, ᱥᱚᱢᱚᱭ ᱵᱟᱹᱱᱩᱜᱼᱟ᱾ ᱟᱫᱚ ᱱᱤᱛᱚᱜ ᱫᱚᱵᱚᱱ ᱱᱤᱱᱟᱹᱜ ᱜᱷᱟᱹᱲᱤᱡ ᱜᱮᱵᱚᱱ ᱜᱟᱞᱢᱟᱨᱟᱣᱟ᱾ ᱟᱨᱦᱚᱸ ᱡᱩᱫᱤ ᱱᱚᱝᱠᱟ ᱱᱩᱭ ᱱᱩᱱᱟᱹᱨᱟᱢ ᱵᱟᱹᱵᱩ ᱥᱟᱞᱟᱜ ᱵᱚᱱ ᱧᱟᱯᱟᱢᱟ, ᱛᱟᱦᱞᱮ ᱟᱨᱦᱚᱸ ᱱᱚᱰᱮ ᱵᱚᱱ ᱦᱮᱡ ᱠᱟᱛᱮ ᱟᱨᱦᱚᱸ ᱱᱟᱣᱟ ᱱᱟᱣᱟ ᱠᱟᱛᱷᱟᱧ ᱟᱸᱡᱚᱢ ᱤᱫᱤ ᱛᱟᱭᱟ᱾ ᱱᱩᱭ ᱴᱷᱮᱱ ᱟᱹᱰᱤ ᱜᱟᱱ ᱠᱟᱛᱷᱟ ᱢᱮᱱᱟᱜᱼᱟ᱾ ᱟᱨ ᱡᱩᱫᱤ ᱱᱩᱭ ᱥᱟᱞᱟᱜ ᱯᱮ ᱡᱳᱜᱟᱡᱳᱜᱟ, ᱛᱟᱦᱞᱮ ᱱᱩᱭᱟᱜ ᱯᱷᱳᱱ ᱱᱟᱢᱵᱟᱨ ᱤᱧᱟᱹᱜ ᱰᱮᱥᱠᱨᱤᱯᱥᱚᱱ ᱨᱮ ᱛᱟᱦᱮᱱᱟ, ᱚᱸᱰᱮ ᱠᱷᱚᱱᱟᱜ ᱦᱟᱛᱟᱣ ᱛᱟᱵᱚᱱ ᱯᱮ ᱟᱨ ᱱᱩᱭ ᱱᱩᱱᱟᱹᱨᱟᱢ ᱵᱟᱹᱵᱩ ᱥᱟᱞᱟᱜ ᱡᱳᱜᱟᱡᱳᱜᱽ ᱛᱟᱵᱚᱱ ᱯᱮ᱾ ᱢᱟ ᱛᱟᱦᱞᱮ ᱡᱚᱦᱟᱨ ᱜᱮ᱾